ᱩᱱᱫᱤᱱᱟᱜ ᱪᱟᱹᱵᱤ ᱫᱚ ᱪᱮᱫ ᱞᱮᱠᱟ ᱛᱟᱦᱮᱱᱟ ᱧᱮᱞ ᱯᱮ ᱱᱟ, ᱥᱩᱨ ᱠᱷᱚᱱ ᱠᱟᱹᱡ ᱫᱮᱠᱷᱟᱣ ᱢᱮ᱾ ᱱᱚᱝᱠᱟᱱ ᱢᱟᱥᱴᱟᱨ ᱠᱚᱫᱚ ᱟᱞᱚᱯᱮ ᱯᱟᱲᱦᱟᱣ ᱦᱚᱪᱚ ᱟᱯᱮ ᱫᱚ, ᱵᱟᱠᱷᱟᱱ ᱯᱷᱮᱞ ᱩᱛᱟᱹᱨ ᱦᱚᱪᱚ ᱯᱮᱭᱟ᱾ ᱟᱨ ᱢᱤᱫᱴᱟᱝ ᱠᱩᱫᱩᱢ᱾ ᱴᱟᱺᱰᱤ ᱨᱮᱠᱚ ᱪᱟᱥᱟ, ᱫᱟᱜ ᱨᱮᱠᱚ ᱠᱷᱟᱨᱟᱭᱟ᱾ ᱥᱟᱱᱛᱟᱞᱤ ᱮᱠᱡᱟᱢ ᱦᱤᱞᱳᱜ, ᱢᱚᱛᱞᱚᱵ ᱠᱤ, ᱯᱷᱩᱴᱟᱹ ᱫᱷᱩᱛᱤ ᱛᱮᱵᱚᱱ ᱦᱮᱡ ᱞᱮᱠᱷᱟᱱ ᱫᱚ ᱜᱟᱱ ᱠᱚᱜ ᱜᱮᱭᱟ ᱥᱮ? ᱛᱮᱦᱮᱧ ᱠᱟᱱᱟ 28 ᱛᱟᱹᱨᱤᱠᱷ, ᱥᱟᱱᱛᱟᱞᱤ ᱨᱮ ᱮᱠᱡᱟᱢ ᱢᱮᱱᱟᱜᱼᱟ ᱟᱨ ᱦᱤᱱᱫᱤ ᱨᱮ᱾ ᱢᱮᱛᱟᱭ ᱠᱟᱹᱱᱟᱹᱧ ᱠᱟᱹᱡ ᱥᱟᱱᱛᱟᱞᱤ ᱞᱟᱹᱭᱟᱹᱧ ᱢᱮ, ᱪᱤᱠᱟᱹᱛᱮ ᱩᱱᱟᱹᱜ ᱢᱟᱨᱮ ᱠᱟᱛᱷᱟ ᱠᱚ ᱥᱮ ᱵᱟᱹᱧ ᱵᱟᱲᱟᱭᱟ ᱵᱮᱥ ᱪᱮᱦᱨᱟ᱾ ᱢᱮᱱ ᱠᱟᱛᱷᱟ ᱫᱚ ᱚᱱᱟ ᱠᱟᱱᱟ᱾ ᱞᱟᱹᱭ ᱠᱤ ᱵᱟᱝ ᱜᱮ᱾ ᱢᱟ, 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 ᱢᱟ᱾ ᱱᱩᱠᱩ ᱟᱞᱮᱨᱮᱱ ᱥᱤᱢ ᱦᱚᱸᱠᱚ ᱠᱷᱟᱹᱞᱤ ᱠᱚ ᱩᱰᱟᱹᱜ ᱠᱟᱱᱟ ᱦᱟᱸᱰᱮ ᱠᱷᱚᱱ ᱱᱟᱰᱮ, ᱢᱟᱱᱮ ᱚᱲᱟᱜ ᱫᱚᱠᱚ ᱵᱚᱞᱚᱱ ᱜᱮ᱾ ᱱᱚᱝᱠᱟ ᱪᱮᱫᱟᱜ ᱵᱩᱡᱷᱟᱹᱜ ᱠᱟᱱᱟ ᱠᱤ ᱱᱚᱣᱟ ᱫᱚ ᱯᱩᱨᱟᱹ ᱯᱟᱧᱪᱟᱨ ᱩᱛᱟᱹᱨ ᱟᱠᱟᱱ ᱜᱮᱭᱟ ᱦᱟᱸᱜ᱾ ᱠᱟᱹᱡ ᱠᱚᱢ ᱠᱚᱢ ᱜᱮ ᱴᱷᱤᱠᱟᱹᱜ ᱠᱟᱱᱟ᱾ ᱛᱮᱦᱮᱧ ᱡᱩᱫᱤ ᱚᱱᱠᱟ ᱯᱨᱚᱵᱞᱮᱢ ᱟᱥᱮ ᱯᱷᱤᱨ ᱮᱠᱡᱟᱢ ᱚᱞ ᱪᱤᱠᱤ ᱛᱮ ᱪᱟᱞᱟᱣ ᱦᱩᱭᱩᱜᱼᱟ, ᱵᱟᱠᱷᱟᱱ ᱫᱚ ᱱᱤᱛᱚᱜ ᱤᱫᱤ ᱦᱩᱭᱩᱜᱼᱟ᱾ ᱟᱨ ᱥᱟᱱᱛᱟᱞᱤ ᱵᱟᱹᱧ ᱯᱟᱲᱦᱟᱣ ᱠᱟᱱᱟ, ᱦᱚᱞᱟ ᱫᱚ ᱠᱷᱟᱹᱞᱤ ᱦᱤᱱᱫᱤ ᱜᱤᱧ ᱯᱟᱲᱦᱟᱣ ᱞᱮᱱ ᱛᱟᱦᱮᱱᱟ, ᱚᱱᱟ ᱦᱚᱸ ᱚᱵᱡᱮᱠᱴᱤᱵᱷ ᱜᱮ᱾ ᱪᱤᱠᱟᱹᱛᱮ ᱚᱵᱡᱮᱠᱴᱤᱵᱷ ᱡᱟᱹᱥᱛᱤ ᱫᱷᱟᱨᱟᱧ ᱴᱟᱨᱜᱮᱴ ᱮᱫᱟ, ᱪᱤᱠᱟᱹᱛᱮ ᱚᱞ ᱨᱮᱭᱟᱜ ᱢᱟ ᱚᱞ ᱜᱮ ᱦᱩᱭᱩᱜᱼᱟ ᱦᱟᱸᱜ, ᱞᱮᱠᱤᱱ ᱱᱚᱣᱟ ᱫᱚ ᱢᱤᱫᱴᱟᱝ ᱡᱩᱫᱤᱢ ᱵᱷᱩᱞ ᱠᱮᱜᱼᱟ ᱥᱮ ᱯᱩᱨᱟᱹ 1 ᱱᱚᱢᱵᱚᱨ ᱠᱟᱴᱚᱜᱼᱟ ᱦᱟᱸᱜ᱾ ᱞᱮᱠᱤᱱ ᱨᱤᱴᱮᱱ ᱨᱮᱫᱚ ᱚᱱᱠᱟ ᱫᱚ ᱵᱟᱝ ᱜᱮ, 1 ᱱᱚᱢᱵᱚᱨ ᱦᱚᱸᱛᱚ ᱠᱚ ᱮᱢᱚᱜᱼᱟ ᱠᱚᱢ ᱥᱮ ᱠᱚᱢ᱾ ᱴᱷᱮᱞᱟᱣ ᱢᱮ ᱥᱮ, ᱴᱷᱮᱞᱟᱣ ᱢᱮ, ᱠᱟᱹᱡ ᱛᱟᱞᱟᱝ ᱴᱷᱮᱞᱟᱣ ᱢᱮ᱾ ᱠᱟᱹᱡ ᱴᱷᱮᱞᱟᱣ ᱢᱮ᱾ ᱴᱷᱮᱞᱟᱣ ᱢᱮ᱾ ᱦᱳᱭ᱾ ᱵᱟᱝ ᱜᱮ, ᱪᱚᱯᱚᱫ ᱫᱚ ᱵᱟᱭ ᱪᱚᱯᱚᱫ ᱟᱠᱟᱱᱟ᱾ ᱞᱮᱠᱤᱱ ᱤᱱᱠᱟᱹ ᱦᱟᱞᱠᱟ ᱠᱚᱢ ᱧᱚᱜ ᱜᱮᱭᱟ᱾ ᱜᱟᱹᱰᱤ ᱞᱟᱜᱟ ᱡᱚᱠᱷᱚᱱ ᱴᱷᱤᱠᱟᱹᱜ ᱠᱟᱱᱟ᱾ ᱪᱚ, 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 ᱟᱢ ᱮᱠᱡᱟᱢ ᱚᱞ ᱢᱮ ᱤᱧᱟᱹᱜ᱾ ᱦᱮᱸ? ᱜᱟᱱᱚᱜᱼᱟ ᱥᱮ ᱵᱟᱝ ᱜᱮ? ᱚᱞ ᱦᱚᱪᱚᱧ ᱠᱷᱟᱱ ᱢᱟᱠᱚ ᱴᱷᱤᱠ ᱜᱮᱭᱟ, ᱚᱞᱟᱹᱧ᱾ ᱯᱷᱮᱞ ᱜᱤᱰᱤ ᱠᱮᱭᱟᱢ ᱥᱮ ᱪᱤᱠᱟᱹ ᱜᱤᱰᱤ ᱠᱮᱭᱟᱢ? ᱦᱚᱸ, ᱟᱢ ᱠᱷᱚᱱ ᱫᱚ ᱵᱮᱥᱤ ᱜᱤᱧ ᱵᱟᱲᱟᱭᱟ᱾ ᱪᱚ, ᱪᱚ, ᱥᱟᱱᱛᱟᱞᱤ ᱢᱤᱫ ᱵᱟᱨ ᱠᱟᱛᱷᱟ ᱞᱟᱹᱭ ᱢᱮᱥᱮ ᱪᱚ ᱥᱮ᱾ ᱠᱩᱫᱩᱢ ᱵᱷᱮᱱᱛᱟ ᱠᱟᱛᱷᱟ᱾ ᱦᱮᱸ ᱛᱚ, ᱚᱱᱟ ᱠᱚᱜᱮ ᱞᱟᱹᱭ ᱢᱮ ᱪᱚ, ᱟᱫᱚ ᱟᱬᱜᱚᱱ ᱢᱮ ᱛᱚᱵᱮ ᱛᱚ᱾ ᱛᱚ ᱵᱚᱭᱦᱟ ᱟᱨ ᱢᱤᱥᱤ ᱠᱚ, ᱫᱟᱫᱟ ᱟᱨ ᱦᱤᱞᱤ ᱠᱚ, ᱛᱮᱦᱮᱧ ᱡᱟᱦᱟᱸ ᱢᱮᱢ ᱠᱟᱱ ᱛᱤᱧᱟ, ᱩᱱᱤ ᱫᱚ ᱥᱤᱢᱟ ᱢᱟᱱᱰᱤ, ᱡᱚ ᱠᱤ ᱠᱟᱲᱠᱮᱲᱤ ᱟᱹᱛᱩ ᱨᱤᱱᱤᱡ ᱠᱟᱱᱟᱭ᱾ ᱥᱟᱱᱛᱟᱞᱤ ᱯᱟᱲᱦᱟᱣᱤᱧ ᱠᱟᱱᱟᱭ᱾ ᱠᱚᱥᱪᱮᱱ ᱠᱚ ᱞᱟᱹᱭ ᱢᱮ, ᱟᱱᱥᱟᱨ ᱠᱚ ᱞᱟᱹᱭ ᱢᱮ, ᱟᱨ ᱢᱤᱫᱴᱟᱝ ᱵᱟᱨᱭᱟ ᱵᱷᱮᱱᱛᱟ ᱠᱟᱛᱷᱟ ᱠᱚ ᱞᱟᱹᱭ ᱢᱮ᱾ ᱵᱟᱧᱪᱚ ᱚᱞ ᱪᱤᱠᱤ ᱯᱟᱲᱦᱟᱣ ᱠᱟᱱᱟᱭ᱾ ᱟᱨ ᱚᱲᱵᱟᱝ ᱜᱮ ᱵᱟᱝ ᱚᱲᱵᱟᱝ ᱜᱮᱭᱟ᱾ ᱦᱟᱸᱥ ᱦᱟᱸᱥᱤᱞ ᱪᱮᱬᱮ ᱵᱤᱞᱤ ᱠᱷᱚᱱ ᱪᱤᱞᱤ ᱠᱤᱱ ᱩᱰᱩᱠ ᱞᱮᱱᱟ? ᱢᱟᱱᱣᱟ᱾ ᱡᱟᱱᱟᱢ ᱞᱮᱱᱟ ᱠᱤᱱ ᱢᱟᱱᱮ? ᱢᱟᱱᱮ ᱦᱚᱲ ᱠᱤᱱ ᱡᱟᱱᱟᱢ ᱞᱮᱱ ᱛᱟᱦᱮᱱᱟ ᱥᱮ? ᱦᱳᱭ᱾ ᱚᱱᱟ ᱫᱚ ᱪᱮᱫ ᱥᱩᱫᱽᱫᱷᱚ ᱥᱟᱱᱛᱟᱲ ᱛᱮ ᱪᱮᱫ ᱠᱚ ᱞᱟᱹᱭᱟ ᱦᱟᱸᱜ? ᱢᱟᱱᱣᱟ ᱦᱚᱯᱚᱱ᱾ ᱢᱟᱱᱣᱟ ᱦᱚᱯᱚᱱ᱾ ᱴᱷᱤᱠ ᱜᱮᱭᱟ, ᱪᱚᱞᱚ ᱱᱮᱠᱥᱴ᱾ ᱢᱟᱨᱟᱝ ᱴᱷᱟᱹᱠᱩᱨ ᱫᱚ ᱚᱛ ᱵᱮᱱᱟᱣ ᱞᱟᱜᱟᱱ ᱫᱟᱜ ᱛᱟᱞᱟ ᱠᱷᱚᱱ ᱱᱟᱦᱟᱜ ᱦᱟᱥᱟ ᱨᱟᱠᱟᱵ ᱞᱟᱹᱜᱤᱫ ᱛᱮ ᱚᱠᱚᱭ ᱦᱚᱦᱚᱣᱟᱫᱮ ᱛᱟᱦᱮᱸᱫ? ᱚᱠᱚᱭ ᱵᱟ? ᱚᱱᱟ ᱫᱚ ᱵᱟᱹᱧ ᱵᱟᱲᱟᱭᱟ᱾ ᱢᱟᱞᱤᱱ ᱵᱩᱲᱦᱤ ᱯᱟᱞᱮᱱ, ᱤᱧ ᱦᱚᱸ ᱱᱚᱣᱟ ᱨᱮᱱᱟᱜ ᱟᱱᱥᱟᱨ ᱫᱚ ᱟᱪᱪᱷᱟ, ᱢᱟᱭᱟ ᱱᱩᱭ ᱦᱚᱸ ᱵᱟᱭ ᱵᱟᱲᱟᱭᱟ, ᱪᱤᱞᱤ ᱢᱟᱥᱴᱟᱨ ᱭᱟ ᱱᱩᱭ ᱫᱚᱭᱟ᱾ ᱵᱷᱟᱭ, ᱱᱚᱝᱠᱟᱱ ᱢᱟᱥᱴᱟᱨ ᱠᱚᱫᱚ ᱟᱞᱚᱯᱮ ᱯᱟᱲᱦᱟᱣ ᱦᱚᱪᱚᱜᱼᱟ ᱟᱯᱮ ᱫᱚ, ᱵᱟᱠᱷᱟᱱ ᱯᱷᱮᱞ ᱩᱛᱟᱹᱨ ᱦᱚᱪᱚ ᱯᱮᱭᱟ᱾ ᱮᱴᱟᱜᱟᱜ ᱤᱧ ᱞᱟᱹᱭ᱾ ᱱᱤᱛᱚᱜ ᱠᱤᱪᱷᱩ ᱜᱟᱱ ᱯᱟᱲᱦᱟᱣ ᱵᱟᱲᱟ ᱠᱟᱛᱮ ᱢᱤᱫᱴᱟᱝ ᱠᱩᱫᱩᱢ ᱥᱮᱴᱮᱨ ᱠᱟᱱᱟ, ᱢᱟ ᱠᱩᱫᱩᱢ ᱞᱟᱹᱭ ᱢᱮᱥᱮ᱾ ᱡᱩᱠᱤ ᱟᱯᱮ ᱠᱚ ᱞᱟᱜᱟᱱ ᱦᱚᱸ᱾ ᱡᱚᱛᱚ ᱟᱯᱮ ᱠᱚ ᱞᱟᱜᱟᱱ ᱦᱚᱸ, ᱤᱧ ᱢᱟ ᱵᱟᱹᱧ ᱵᱟᱲᱟᱭ ᱜᱮᱭᱟ᱾ ᱢᱟ ᱞᱟᱹᱭ ᱢᱮ᱾ ᱮᱨ ᱨᱮᱢᱟ ᱤᱛᱟᱹ ᱵᱟᱹᱱᱩᱜ, ᱡᱚ ᱨᱮᱢᱟ ᱡᱟᱝ ᱵᱟᱹᱱᱩᱜ, ᱞᱟᱹᱭ ᱯᱮ ᱚᱱᱟ ᱫᱚ ᱪᱮᱫ ᱠᱟᱱᱟ? ᱢᱟᱥᱮ, ᱮᱨ ᱨᱮᱢᱟ ᱤᱛᱟᱹ ᱵᱟᱹᱱᱩᱜ, ᱡᱚ ᱨᱮᱢᱟ ᱡᱟᱝ ᱵᱟᱹᱱᱩᱜ᱾ ᱢᱟ ᱪᱮᱫ ᱯᱮ ᱞᱟᱹᱭᱟ? ᱪᱮᱫ ᱠᱩᱫᱩᱢ ᱨᱮ ᱠᱩᱲᱤᱫ ᱠᱩᱲᱤᱫ? ᱪᱮᱫ ᱮᱱᱥᱟᱨ ᱪᱮᱫ ᱠᱟᱱᱟ? ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱩᱫ ᱵᱟᱠᱷᱟᱱ ᱯᱩᱴᱠᱟᱹ᱾ ᱪᱚᱞᱚ ᱟᱨ ᱢᱤᱫᱴᱟᱝ ᱠᱩᱫᱩᱢ᱾ ᱴᱟᱺᱰᱤ ᱨᱮᱠᱚ ᱪᱟᱥᱟ, ᱫᱟᱜ ᱨᱮᱠᱚ ᱠᱷᱟᱨᱟᱭᱟ᱾ ᱴᱟᱺᱰᱤ ᱨᱮᱠᱚ ᱪᱟᱥᱟ, ᱫᱟᱜ ᱨᱮᱠᱚ ᱠᱷᱟᱨᱟᱭᱟ᱾ ᱢᱟᱭᱟ᱾ ᱪᱮᱫ ᱠᱚ ᱡᱟᱹᱲᱤ᱾ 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 ᱱᱩᱭ ᱦᱚᱸ ᱚᱱᱟ ᱫᱚ ᱵᱟᱭ ᱵᱟᱲᱟᱭᱟ ᱛᱚ, ᱪᱤᱞᱤ ᱢᱟᱥᱴᱟᱨ ᱭᱟ? ᱱᱤᱛᱚᱜ ᱟᱨᱚ ᱢᱤᱫᱴᱟᱝ ᱵᱷᱮᱱᱛᱟ ᱠᱟᱛᱷᱟ ᱟᱸᱡᱚᱢ ᱯᱮ᱾ ᱟᱨ ᱱᱚᱣᱟ ᱫᱚ ᱵᱷᱮᱱᱛᱟ ᱠᱟᱛᱷᱟ ᱠᱟᱱᱟ, ᱢᱤᱫ ᱜᱟᱸᱰᱚ ᱢᱤᱫ ᱢᱟᱹᱪᱤ᱾ ᱵᱷᱮᱱᱛᱟ ᱠᱟᱛᱷᱟ ᱱᱚᱣᱟ ᱫᱚ, ᱞᱟᱹᱭ ᱢᱮ᱾ ᱟᱹᱰᱤ ᱜᱟᱛᱮ᱾ ᱟᱹᱰᱤ ᱜᱟᱛᱮ᱾ ᱱᱚᱣᱟ ᱫᱚ ᱯᱮ ᱵᱚᱦᱚᱜ ᱟᱱ ᱦᱚᱲ, ᱚᱦᱚ, ᱯᱮ ᱵᱚᱦᱚᱜ ᱟᱱ ᱦᱚᱲ, ᱢᱟᱱᱮ ᱯᱮᱭᱟ ᱡᱟᱦᱟᱸᱭ ᱵᱚᱦᱚᱜ ᱛᱟᱦᱮᱱ ᱛᱟᱭᱟ᱾ ᱟᱪᱪᱷᱟ, ᱯᱮ ᱵᱮᱲᱟ ᱦᱚᱲ, ᱚᱱᱟ ᱫᱚ᱾ 5 minutes later. ᱱᱚᱣᱟ ᱪᱟᱵᱤ ᱯᱮ ᱧᱮᱞ ᱮᱫᱟ? ᱱᱚᱣᱟ ᱟᱹᱰᱤ ᱢᱟᱨᱮ ᱪᱟᱵᱤ ᱠᱟᱱᱟ᱾ ᱢᱟᱭᱟ, ᱪᱟᱵᱤ ᱜᱮᱭᱟ ᱥᱮ? ᱱᱚᱣᱟ ᱢᱚᱛᱞᱚᱵ ᱚᱠᱟ ᱥᱟᱞ ᱵᱚᱭᱮᱥ ᱨᱮᱭᱟᱜ ᱠᱟᱱᱟ? ᱤᱧ ᱫᱚ ᱵᱟᱹᱧ ᱵᱟᱲᱟᱭᱟ᱾ ᱢᱚᱛᱞᱚᱵ 1900 ᱦᱟᱱᱛᱮᱱᱟᱜ ᱠᱟᱱᱟ ᱯᱟᱪᱮᱫ ᱪᱚ, ᱢᱚᱛᱞᱚᱵ ᱠᱤ 1900 ᱦᱟᱱᱛᱮ᱾ ᱦᱮᱸ, ᱢᱟᱱᱮ ᱠᱤ 2000 ᱞᱟᱦᱟ ᱨᱮᱭᱟᱜ ᱪᱟᱵᱤ ᱠᱟᱱᱟ᱾ ᱪᱤᱠᱟᱹᱛᱮ ᱱᱮᱛᱟᱨ ᱫᱚ ᱱᱚᱝᱠᱟᱱ ᱢᱚᱰᱮᱞ ᱪᱟᱵᱤ ᱠᱚ ᱵᱟᱭ ᱩᱰᱩᱠ ᱵᱟᱲᱟᱜᱼᱟ, ᱞᱮᱠᱤᱱ ᱱᱚᱣᱟ ᱫᱚ ᱟᱞᱮ ᱚᱲᱟᱜ, ᱢᱚᱛᱞᱚᱵ ᱢᱟᱨᱟᱝ ᱚᱲᱟᱜ ᱞᱮ ᱪᱟᱵᱤ ᱠᱟᱜᱼᱟ᱾ ᱱᱚᱝᱠᱟᱱᱟᱜ ᱫᱚ ᱞᱟᱹᱭᱟ ᱠᱚ ᱠᱤ ᱵᱟᱠᱚ ᱡᱷᱤᱡ ᱫᱟᱲᱮᱭᱟᱜᱼᱟ, ᱥᱮ ᱪᱮᱫ? ᱠᱷᱟᱹᱞᱤ ᱜᱮᱫ ᱯᱚᱨᱮ ᱜᱮᱠᱚ ᱡᱷᱤᱡ ᱫᱟᱲᱮᱭᱟᱜ ᱠᱷᱟᱱ, ᱢᱟᱱᱮ ᱜᱮᱫ ᱠᱟᱛᱮ ᱠᱚ ᱡᱷᱤᱡ ᱫᱟᱲᱮᱭᱟᱜ ᱠᱷᱟᱱ ᱫᱚ᱾ ᱥᱚᱧᱡᱤᱛ, ᱟᱯᱮᱭᱟᱜ ᱢᱮᱱᱟᱜᱼᱟ ᱱᱚᱝᱠᱟᱱᱟᱜ? ᱵᱟᱹᱱᱩᱜᱼᱟ ᱭᱟ᱾ ᱛᱟᱦᱮᱱ ᱜᱮᱭᱟ ᱭᱟ᱾ ᱩᱱ ᱫᱤᱱ ᱨᱮ 120 ᱴᱟᱠᱟ ᱠᱷᱟᱱ ᱱᱮᱛᱟᱨ ᱡᱩᱫᱤ ᱧᱟᱢᱚᱜᱼᱟ, ᱛᱚᱵᱮ ᱱᱮᱛᱟᱨ ᱛᱤᱱᱟᱹᱜ ᱨᱮ? ᱢᱚᱛᱞᱚᱵ ᱩᱱ ᱫᱤᱱ ᱨᱮᱭᱟᱜ ᱜᱮ ᱱᱚᱣᱟ ᱫᱚ, ᱤᱧ ᱵᱚᱰᱚᱭ ᱞᱟᱹᱭᱟ ᱠᱤ ᱩᱱ ᱫᱤᱱ ᱨᱮᱭᱟᱜ ᱜᱮ ᱱᱚᱣᱟ ᱫᱚ 120 ᱴᱟᱠᱟ ᱛᱮᱠᱚ ᱟᱹᱠᱷᱨᱤᱧ ᱛᱟᱦᱮᱱᱟ᱾ ᱛᱚ ᱴᱷᱤᱠᱟᱹᱭ ᱯᱮ ᱠᱤ ᱱᱮᱛᱟᱨ ᱴᱟᱭᱤᱢ ᱨᱮ ᱱᱚᱝᱠᱟᱱᱟᱜ ᱪᱟᱵᱤ ᱛᱤᱱᱟᱹᱜ ᱫᱟᱢ ᱫᱟᱲᱮᱭᱟᱜᱼᱟ ᱢᱮᱱᱛᱮ᱾ ᱟᱹᱰᱤ ᱜᱮ ᱫᱟᱢ ᱛᱟᱦᱮᱸ᱾ ᱱᱮᱛᱟᱨ ᱱᱚᱨᱢᱟᱞᱤ ᱪᱟᱵᱤ ᱧᱟᱢᱚᱜ ᱜᱮᱭᱟ 100 ᱴᱟᱠᱟ, 60 ᱴᱟᱠᱟ, 50 ᱴᱟᱠᱟ ᱛᱮ, ᱞᱮᱠᱤᱱ ᱚᱱᱟ ᱴᱟᱭᱤᱢ ᱨᱮ ᱱᱚᱣᱟᱴᱟᱜ ᱪᱟᱵᱤ 120 ᱴᱟᱠᱟ, ᱢᱚᱛᱞᱚᱵ ᱠᱤ ᱟᱹᱰᱤ ᱢᱟᱨᱟᱝ ᱠᱟᱛᱷᱟ ᱠᱟᱱᱟ᱾ ᱦᱮᱸ, ᱜᱟᱱ ᱮᱫᱟᱢ ᱥᱮ ᱵᱟᱝ ᱜᱮ? ᱱᱚᱜᱼᱚᱭ ᱪᱮᱥᱴᱟᱭᱮᱫ ᱟᱹᱧ᱾ ᱚᱱᱟ ᱩᱰᱩᱠ ᱵᱟᱹᱧ ᱫᱟᱲᱮᱭᱟᱜ ᱠᱟᱱ ᱫᱚ᱾ ᱪᱟᱹᱵᱤ ᱠᱮᱭᱟᱢ᱾ ᱛᱚ ᱱᱚᱜᱼᱚᱭ ᱚᱱᱟ ᱪᱟᱹᱵᱤ᱾ ᱩᱱ ᱫᱤᱱᱟᱜ ᱪᱟᱹᱵᱤ ᱫᱚ ᱪᱮᱫ ᱞᱮᱠᱟ ᱛᱟᱦᱮᱱᱟ, ᱧᱮᱞ ᱯᱮ ᱱᱟ, ᱥᱩᱨ ᱠᱷᱚᱱ ᱠᱟᱹᱡ ᱫᱮᱠᱷᱟᱣ ᱢᱮ᱾ ᱚᱱᱮ ᱛᱚᱨᱟ ᱚᱱᱮ ᱠᱟᱲᱵᱩᱝ ᱜᱮᱭᱟ᱾ ᱥᱚᱡᱷᱮ ᱱᱚᱝᱠᱟ ᱫᱮᱠᱷᱟᱣ ᱢᱮ᱾ ᱱᱚᱜᱼᱚ ᱱᱚᱝᱠᱟ ᱛᱮ ᱱᱚᱜᱼᱚᱭ᱾ ᱭᱮᱥ᱾ ᱴᱷᱤᱠ ᱜᱮᱭᱟ, ᱯᱩᱨᱟᱹ ᱫᱚ ᱡᱟᱝ ᱠᱚ ᱞᱟᱜᱟᱣ ᱧᱚᱜ ᱠᱟᱱᱟ ᱠᱟᱹᱡ ᱠᱟᱹᱡ, ᱟᱨ ᱱᱚᱝᱠᱟ ᱛᱮ ᱪᱟᱹᱵᱤᱭᱮᱱᱟ᱾ ᱱᱚᱣᱟ ᱫᱚ ᱱᱤᱛᱚᱜ ᱡᱷᱤᱡ ᱦᱚᱸ ᱵᱟᱭ ᱡᱷᱤᱡᱚᱜᱼᱟ᱾ ᱱᱚᱣᱟ ᱫᱚ ᱠᱷᱟᱹᱞᱤ ᱱᱚᱣᱟ ᱢᱟᱨᱟᱝ ᱚᱲᱟᱜ ᱨᱮᱜᱮ ᱪᱟᱹᱵᱤ ᱢᱮᱱᱟᱜᱼᱟ ᱱᱚᱝᱠᱟᱱᱟᱜ ᱫᱚ᱾ ᱟᱨ ᱵᱟᱹᱦᱩ ᱠᱩᱲᱤ ᱱᱤᱛᱚᱜ ᱪᱮᱫ ᱮᱢ ᱩᱛᱩᱭᱮᱫᱟ ᱛᱮᱦᱮᱧ ᱫᱚ? ᱢᱩᱱᱜᱟᱹ ᱥᱩᱴᱤ, ᱟᱹᱞᱩ, ᱵᱮᱸᱜᱟᱲ, ᱵᱤᱞᱟᱹᱛᱤ᱾ ᱥᱚᱵᱽᱡᱤ ᱣᱟᱞᱟ ᱞᱮᱠᱟ᱾ ᱱᱚᱛᱮ ᱨᱮ ᱜᱮᱫ ᱨᱮᱰᱤ ᱠᱟᱱᱟ, ᱠᱷᱟᱹᱞᱤ ᱩᱛᱩ ᱜᱮ ᱵᱟᱹᱠᱤ ᱢᱮᱱᱟᱜᱼᱟ᱾ ᱟᱨ ᱤᱧᱤᱡ ᱵᱚᱭᱦᱟ ᱞᱮ ᱵᱷᱮᱡᱟ ᱠᱟᱫᱮᱭᱟ ᱠᱤ ᱫᱩ ᱪᱟᱞᱟᱣ ᱠᱟᱛᱮ ᱪᱚᱯ ᱦᱟᱛᱟᱣ ᱟᱹᱜᱩᱭ ᱢᱮ, ᱪᱤᱠᱟᱹᱛᱮ ᱨᱮᱸᱜᱮᱡ ᱡᱟᱹᱥᱛᱤ ᱜᱮ ᱵᱩᱡᱷᱟᱹᱜ ᱠᱟᱱᱟ ᱟᱨ ᱵᱟᱭ ᱡᱚᱢ ᱦᱩᱭ ᱠᱟᱱᱟ ᱥᱮ ᱥᱮᱛᱟᱜ ᱠᱷᱚᱱ᱾ ᱚᱱᱟ ᱠᱷᱟᱹᱛᱤᱨ ᱱᱤᱛᱚᱜ ᱴᱟᱭᱤᱢ 8:30 ᱵᱟᱡᱟᱜ ᱠᱟᱱᱟ᱾ ᱫᱟᱠᱟ ᱡᱚᱢ ᱦᱩᱭ ᱞᱮᱱ ᱜᱮ᱾ ᱛᱤᱱᱟᱹᱜ ᱪᱷᱚᱴᱤᱢ ᱟᱹᱜᱩ ᱠᱟᱜᱼᱟ ᱥᱮ? ᱵᱟᱨᱭᱟ ᱦᱟᱛᱟᱣ ᱢᱮ᱾ ᱵᱟᱢ ᱡᱚᱢᱟ ᱟᱢ ᱫᱚ? ᱡᱚᱢ ᱢᱮ, ᱪᱟᱠᱷᱟ ᱞᱟᱹᱜᱤᱫ ᱛᱮ ᱡᱚᱢ ᱠᱟᱜ ᱢᱮ᱾ ᱠᱷᱟ ᱱᱚᱰᱮ, ᱠᱷᱟ᱾ ᱛᱮᱦᱮᱧ ᱥᱮᱛᱟᱜᱟᱜ ᱡᱚᱢᱟᱜ ᱡᱤᱱᱤᱥ ᱠᱟᱱ ᱛᱟᱞᱮᱭᱟ ᱠᱷᱟᱹᱡᱟᱹᱲᱤ ᱟᱨ ᱥᱟᱶᱛᱮ ᱵᱟᱨᱭᱟ ᱪᱚᱯ᱾ ᱥᱮᱛᱟᱜ ᱱᱟᱥᱛᱟ᱾ ᱥᱮᱛᱟᱜ ᱱᱟᱥᱛᱟ, ᱴᱷᱤᱠ᱾ Come this side. Okay, come this side. Bus. Ladies ᱣᱟᱞᱟᱢ ᱦᱚᱨᱚᱜᱟ? ᱦᱮᱸ? ᱟᱫᱚ ᱞᱮᱰᱤᱥ ᱣᱟᱞᱟ ᱪᱤᱠᱟᱹᱭᱮᱱᱟ? ᱟᱫᱚ ᱚᱸᱰᱮ ᱫᱚ ᱚᱠᱚᱭ ᱧᱮᱞ ᱛᱟᱢᱟ? ᱢᱤᱫᱴᱟᱝ ᱜᱷᱩᱲᱤ ᱢᱮᱱᱟᱜᱼᱟ, ᱚᱱᱟ ᱫᱚ ᱫᱚᱢᱮ ᱰᱷᱤᱞᱚᱜ ᱠᱟᱱᱟ, ᱛᱚ ᱴᱟᱭᱤᱴ ᱵᱟᱭ ᱜᱟᱱᱚᱜ ᱠᱟᱱᱟ᱾ ᱛᱚ ᱵᱟᱹᱦᱩᱣᱟᱜ ᱜᱷᱩᱲᱤ ᱢᱤᱫᱴᱟᱝ ᱦᱚᱨᱚᱜ ᱞᱟᱹᱜᱤᱫ᱾ ᱩᱞᱴᱟᱹ ᱛᱮᱜᱮ ᱵᱟᱜᱟᱣ ᱮᱫᱟ᱾ ᱛᱚ ᱱᱤᱛᱚᱜ ᱵᱟᱹᱦᱩᱣᱟᱜ ᱱᱚᱣᱟ ᱜᱷᱟᱹᱲᱤ ᱦᱚᱨᱚᱜ ᱠᱟᱜ, ᱞᱮᱠᱤᱱ ᱜᱷᱟᱹᱲᱤ ᱫᱚ ᱚᱠᱚᱭ ᱧᱮᱞᱮᱫ ᱛᱟᱢᱟ? ᱣᱮᱥᱮ ᱵᱷᱤ ᱤᱧ ᱫᱚ ᱴᱟᱭᱤᱢ ᱥᱮ ᱢᱚᱛᱞᱚᱵ ᱠᱟᱱ ᱛᱤᱧᱟ ᱦᱟᱸᱜ᱾ ᱣᱮᱥᱮ ᱵᱷᱤ ᱱᱚᱣᱟ ᱡᱟᱢᱟ ᱵᱷᱤᱛᱤᱨ ᱨᱮ ᱩᱠᱩ ᱫᱚᱦᱚ ᱠᱟᱜᱼᱟ ᱦᱟᱸᱜ, ᱡᱚᱠᱷᱚᱱ ᱴᱟᱭᱤᱢ ᱧᱮᱞ ᱛᱟᱦᱮᱱᱟ ᱩᱱᱤ ᱩᱰᱩᱠᱟ ᱟᱨ ᱤᱧ ᱥᱟᱢᱵᱟᱣ ᱠᱟᱜᱼᱟ ᱵᱷᱤᱛᱤᱨ ᱨᱮ᱾ ᱟᱹᱰᱤᱜᱟᱱ ᱛᱟᱢ ᱡᱷᱟᱢ ᱢᱮᱱᱟᱜᱼᱟ ᱵᱷᱟᱹᱭ, ᱫᱟᱜ ᱵᱳᱛᱚᱞ ᱟᱹᱰᱤ ᱤᱢᱯᱚᱨᱴᱮᱱᱴ ᱜᱮ, ᱪᱤᱠᱟᱹᱛᱮ ᱦᱟᱱᱟ ᱫᱷᱟᱣ ᱫᱟᱜ ᱛᱮᱛᱟᱝ ᱞᱤᱫᱤᱧᱟ, ᱚᱱᱟ ᱠᱷᱟᱹᱛᱤᱨ ᱛᱮ᱾ ᱟᱨ ᱯᱟᱨᱥ ᱟᱨ ᱯᱷᱳᱱ ᱢᱟ ᱵᱟᱲᱟᱭ ᱜᱮᱭᱟ ᱯᱮ, ᱟᱹᱰᱤ ᱜᱮ ᱤᱢᱯᱚᱨᱴᱮᱱᱴ᱾ ᱦᱳᱭ, ᱦᱳᱭ, ᱦᱳᱭ᱾ ᱱᱤᱛᱚᱜ ᱢᱩᱥᱯᱩᱨ ᱪᱚᱠ ᱨᱮ ᱢᱮᱱᱟᱜ ᱞᱮᱭᱟ᱾ ᱱᱚᱰᱮ ᱜᱟᱛᱮ ᱠᱚ ᱢᱮᱱᱟᱜ ᱠᱚᱣᱟ ᱵᱟᱨᱭᱟ ᱯᱮᱭᱟ, ᱢᱟᱱᱮ ᱵᱟᱨ ᱦᱚᱲ᱾ ᱟᱨ ᱛᱚ ᱩᱱᱠᱩ ᱜᱮ ᱢᱤᱫ ᱛᱮᱞᱮ ᱪᱟᱞᱟᱜᱼᱟ, ᱛᱚ ᱦᱟᱸᱜ ᱛᱚ ᱩᱱᱠᱩ ᱜᱮ ᱛᱟᱺᱜᱤ ᱦᱩᱭ ᱠᱟᱱᱟ᱾ ᱦᱳᱭ ᱭᱟ᱾ ᱱᱚᱣᱟ ᱫᱚ ᱪᱮᱫ ᱪᱚᱠ ᱠᱚ ᱞᱟᱹᱭᱟ? ᱢᱩᱥᱯᱩᱨ ᱪᱚᱠ ᱜᱮ ᱥᱮ ᱪᱮᱫ ᱜᱮᱭᱟ? ᱦᱳᱭ, ᱦᱳᱭ, ᱢᱩᱥᱯᱩᱨ ᱪᱚᱠ ᱜᱮ᱾ ᱞᱮᱠᱤᱱ ᱡᱚᱛᱚ ᱦᱚᱲ ᱵᱟᱠᱚ ᱵᱟᱲᱟᱭᱟ ᱥᱮ? ᱢᱩᱥᱯᱩᱨ ᱫᱚ ᱱᱚᱣᱟ ᱫᱚ ᱵᱟᱝ ᱠᱟᱱᱟ, ᱢᱮᱱᱠᱷᱟᱱ ᱢᱩᱥᱯᱩᱨ ᱪᱚᱠ ᱩᱱᱫᱤᱱ ᱠᱷᱚᱱᱟᱜ᱾ ᱦᱳᱭ᱾ ᱛᱮᱦᱮᱧ ᱫᱚ ᱠᱚᱢ ᱜᱮᱠᱚ ᱥᱮᱴᱮᱨ ᱠᱟᱱᱟ ᱨᱮ᱾ ᱩᱱᱟᱹᱜ ᱵᱟᱠᱚ ᱦᱮᱡ ᱠᱟᱱᱟ ᱛᱮᱦᱮᱧ ᱫᱚ ᱥᱮ? ᱴᱟᱭᱤᱢ ᱟᱹᱣᱨᱤ ᱦᱩᱭᱩᱜᱼᱟ ᱛᱮᱦᱮᱧ ᱫᱚ᱾ ᱦᱤᱱᱫᱤ ᱟᱨ MST ᱭᱟ? ᱚᱱᱟᱴᱟᱜ ᱜᱮ ᱥᱮᱭᱟ? ᱛᱮᱦᱮᱧ ᱦᱚᱸ ᱨᱩᱢ ᱱᱚᱢᱵᱚᱨ 1 ᱨᱮᱜᱮ᱾ ᱡᱟᱦᱟᱸᱭ ᱡᱩᱫᱤ ᱱᱤᱭᱟᱹ ᱠᱷᱚᱱᱟᱜ ᱵᱟᱹᱲᱛᱤ ᱛᱟᱦᱮᱱᱟ, ᱦᱳᱭ, ᱦᱳᱭ, ᱚᱱᱮ ᱩᱱᱤᱴᱟᱜ ᱫᱚ ᱨᱩᱢ ᱱᱚᱢᱵᱚᱨ 15 ᱨᱮ ᱦᱟᱸᱜ᱾ ᱦᱳᱭ᱾ ᱢᱟᱱᱮ 14 ᱨᱮ ᱦᱟᱸᱜ᱾ ᱟᱯᱮᱭᱟᱜ ᱫᱚ ᱚᱠᱟᱴᱟᱜ ᱨᱩᱢ ᱨᱮᱭᱟ? ᱟᱞᱮᱭᱟᱜ ᱫᱚ 14 ᱱᱚᱢᱵᱚᱨ᱾ 14 ᱱᱚᱢᱵᱚᱨ᱾ ᱦᱳᱭ᱾ ᱤᱧᱟᱹᱜ ᱫᱚ ᱚᱱᱟᱴᱟᱜ ᱨᱩᱢ ᱨᱮᱜᱮ ᱯᱟᱲᱟᱣ ᱠᱟᱱᱟ, ᱡᱟᱦᱟᱸ ᱦᱚᱞᱟᱧ ᱮᱢ ᱞᱮᱫ ᱛᱟᱦᱮᱱᱟ᱾ ᱦᱚᱞᱟ ᱫᱚ ᱢᱟᱫᱷᱮᱨ ᱦᱤᱞᱳᱜ, ᱢᱚᱛᱞᱚᱵ ᱠᱤ 26 ᱛᱟᱹᱨᱤᱠᱷ ᱦᱤᱞᱳᱜ᱾ 15 ᱱᱚᱢᱵᱚᱨ᱾ ᱟᱢᱟᱜ ᱫᱚ ᱚᱠᱟᱨᱮ ᱯᱟᱲᱟᱣ ᱠᱟᱱ ᱛᱟᱢᱟ? ᱤᱧᱟᱹᱜ ᱟᱯᱮᱭᱟᱜ ᱠᱚᱞᱮᱡᱽ ᱨᱮ᱾ ᱟᱪᱪᱷᱟ, ᱵᱟᱦᱨᱮᱜᱚᱲᱟ ᱠᱚᱞᱮᱡᱽ, ᱵᱟᱦᱨᱮᱜᱚᱲᱟ ᱨᱮ᱾ ᱦᱮᱸ᱾ ᱟᱢ ᱢᱟ ᱱᱚᱰᱮ ᱜᱮᱢ ᱯᱟᱲᱦᱟᱜᱼᱟ ᱥᱮ? ᱦᱮᱸ, ᱱᱚᱰᱮ ᱜᱮ ᱯᱟᱲᱦᱟᱜ᱾ ᱴᱷᱤᱠ ᱜᱮᱭᱟ᱾ ᱛᱮᱦᱮᱧ ᱫᱚ ᱚᱠᱟ ᱮᱠᱡᱟᱢ ᱢᱮᱱᱟᱜ ᱛᱟᱯᱮᱭᱟ? ᱛᱮᱦᱮᱧ ᱫᱚ ᱟᱞᱮᱭᱟᱜ ᱢᱮᱱᱟᱜ ᱛᱟᱞᱮᱭᱟ ᱦᱤᱱᱫᱤ᱾ ᱟᱪᱪᱷᱟ, ᱦᱤᱱᱫᱤ᱾ ᱟᱯᱮᱭᱟᱜ ᱦᱤᱱᱫᱤ ᱜᱮ ᱵᱟᱝ? ᱦᱳᱭ, ᱦᱤᱱᱫᱤ᱾ ᱱᱤᱛᱚᱜ ᱱᱚᱝᱠᱟᱱ ᱴᱟᱭᱤᱢ ᱨᱮ ᱮᱠᱡᱟᱢ ᱢᱮᱱᱟᱜᱼᱟ ᱥᱮ, ᱡᱟᱦᱟᱸ ᱠᱤ ᱫᱚᱢᱮ ᱜᱮ ᱥᱤᱛᱩᱝ ᱵᱩᱡᱷᱟᱹᱜ ᱠᱟᱱᱟ, ᱫᱚᱢᱮ ᱢᱟᱱᱮ ᱫᱚᱢᱮ ᱡᱟᱹᱥᱛᱤ ᱜᱮ ᱥᱤᱛᱩᱝ ᱠᱟᱱᱟ᱾ ᱟᱨ ᱥᱟᱹᱨᱫᱤ ᱥᱤᱛᱩᱝ ᱟᱞᱮ ᱦᱚᱸᱞᱮ ᱦᱤᱡᱩᱜ ᱠᱟᱱᱟ᱾ ᱪᱮᱫ ᱯᱮ ᱪᱤᱠᱟᱹᱭᱟ, ᱢᱟᱱᱮ ᱮᱰᱵᱷᱟᱱᱥ ᱨᱮ ᱠᱟᱛᱮ ᱠᱳᱱᱳ ᱯᱷᱟᱭᱫᱟ ᱦᱚᱸ ᱵᱟᱹᱱᱩᱜ ᱜᱮᱭᱟ᱾ ᱚᱠᱟ ᱛᱮᱠᱚ ᱪᱟᱞᱟᱜ ᱠᱟᱱᱟ ᱱᱩᱠᱩ ᱫᱚᱭᱟ? ᱦᱮᱸ, ᱡᱟᱦᱟᱱᱟᱜ ᱯᱨᱳᱜᱨᱟᱢ ᱦᱩᱭᱩᱜ ᱠᱟᱱᱟ? ᱦᱮᱸᱭᱟ, ᱤᱭᱟᱹᱭᱟ᱾ ᱟᱵᱚ ᱦᱚᱸ ᱡᱩᱫᱤ ᱥᱟᱱᱛᱟᱞᱤ ᱮᱠᱡᱟᱢ ᱦᱤᱞᱳᱜ, ᱢᱚᱛᱞᱚᱵ ᱠᱤ, ᱤᱭᱟᱹ, ᱯᱷᱩᱴᱟᱹ ᱫᱷᱩᱛᱤ ᱛᱮᱵᱚᱱ ᱦᱮᱡ ᱞᱮᱠᱷᱟᱱ ᱫᱚ ᱜᱟᱱ ᱠᱚᱜ ᱜᱮᱭᱟ ᱥᱮ? ᱱᱚᱰᱮ ᱪᱤᱞᱤ ᱪᱚ ᱜᱚᱡ ᱟᱠᱟᱱᱟ ᱢᱤᱫᱴᱟᱝ, ᱟᱹᱰᱤ ᱵᱟᱝ ᱴᱷᱤᱠ ᱥᱚ ᱠᱟᱱᱟ᱾ ᱯᱟᱲᱦᱟᱜ ᱠᱟᱱ ᱜᱮᱭᱟ᱾ ᱯᱩᱨᱟᱹᱢ ᱯᱟᱲᱦᱟᱜ ᱠᱟᱱ ᱜᱮᱭᱟ ᱟᱢ ᱫᱚ ᱟᱫᱚ᱾ ᱛᱮᱦᱮᱧᱟᱜ ᱵᱷᱤᱰᱤᱭᱳ ᱫᱚ ᱱᱤᱝᱠᱟᱹ ᱛᱟᱦᱮᱱ ᱠᱟᱱᱟ᱾ ᱡᱩᱫᱤ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱠᱟᱜ ᱛᱟᱵᱚᱱ ᱯᱮ ᱪᱮᱱᱮᱞ᱾ ᱟᱨ ᱡᱟᱦᱟᱸ ᱛᱤᱥ ᱮᱠᱡᱟᱢ ᱠᱚ ᱦᱩᱭᱩᱜᱼᱟ ᱥᱮ, ᱩᱱ ᱦᱤᱞᱳᱜ ᱫᱚ ᱥᱮ ᱵᱞᱚᱜ ᱮᱠᱫᱚᱢ ᱜᱮ ᱵᱟᱭ ᱵᱮᱱᱟᱜᱼᱟ᱾ ᱡᱟᱦᱟᱸ ᱥᱴᱟᱨᱴᱤᱝ ᱨᱮ ᱵᱮᱱᱟᱣ ᱠᱷᱟᱡ ᱤᱱᱟᱹᱜᱮ᱾ ᱟᱨ ᱪᱤᱠᱟᱹᱛᱮ ᱮᱠᱡᱟᱢ ᱪᱟᱵᱟᱜᱼᱟ 5:30 ᱵᱟᱡᱮ, ᱯᱷᱤᱨ ᱢᱤᱫ ᱜᱷᱟᱹᱲᱤᱡ ᱠᱷᱟᱱ ᱛᱮᱜᱮ ᱟᱹᱭᱩᱵᱚᱜᱼᱟ, 6 ᱵᱟᱡᱮ ᱠᱷᱟᱱ ᱛᱮᱜᱮ, ᱯᱷᱤᱨ ᱚᱲᱟᱜ ᱥᱮᱴᱮᱨ ᱛᱮ 6:30 ᱵᱟᱡᱮ, ᱯᱷᱤᱨ ᱪᱮᱫ ᱦᱚᱸ ᱜᱮ ᱵᱟᱭ ᱜᱟᱱᱚᱜᱼᱟ᱾ ᱛᱚ ᱚᱱᱟ ᱠᱷᱟᱹᱛᱤᱨ ᱜᱮ ᱵᱞᱚᱜ ᱚᱱᱠᱟ ᱜᱮ ᱵᱟᱭ ᱜᱟᱱ ᱞᱮᱱᱟ᱾ ᱟᱨ ᱪᱮᱫ, ᱵᱟᱥ ᱱᱤᱭᱟᱹ ᱠᱚ ᱠᱟᱛᱷᱟ ᱜᱮ᱾ ᱟᱨ ᱱᱤᱛᱚᱜ ᱴᱟᱭᱤᱢ 8 ᱵᱟᱡᱟᱜ ᱠᱟᱱᱟ, 8:30 ᱵᱟᱡᱮ ᱛᱮ ᱟᱯᱞᱳᱰ ᱦᱩᱭᱩᱜᱼᱟ, ᱛᱚ ᱮᱰᱤᱴ ᱠᱚᱢᱯᱞᱤᱴ ᱠᱟᱱᱟ᱾ ᱤᱧ ᱢᱚᱱᱮ ᱠᱮᱫ ᱠᱤ 8:30 ᱵᱟᱡᱮ ᱨᱮᱜᱩᱞᱟᱨ ᱤᱧ ᱫᱚᱦᱚᱭᱟ, ᱞᱮᱠᱤᱱ ᱧᱮᱞ ᱱᱤᱛᱚᱜ ᱴᱟᱭᱤᱢ 8:30 ᱵᱟᱡᱟᱜ ᱠᱟᱱᱟ᱾ 8:38᱾ 8:38᱾ 8 ᱢᱤᱱᱤᱴ ᱡᱟᱹᱥᱛᱤ, ᱠᱷᱟᱹᱞᱤ ᱮᱲᱮ ᱠᱟᱛᱷᱟ ᱫᱤᱱ ᱜᱮ ᱞᱟᱹᱭ ᱵᱟᱝ᱾ 8 ᱢᱤᱱᱤᱴ ᱫᱚ ᱠᱳᱱᱳ ᱛᱤᱱᱟᱹᱜ ᱢᱤᱱᱤᱴ? 8 ᱢᱤᱱᱤᱴ ᱵᱚᱦᱩᱛ, 8 ᱢᱤᱱᱤᱴ ᱠᱚᱢᱮ ᱢᱚᱱᱮᱭᱟ᱾ 8 ᱢᱤᱱᱤᱴ 38 ᱥᱮᱠᱮᱱᱰ ᱯᱚᱭᱮᱱᱴ 55 ᱥᱮᱠᱮᱱᱰ᱾ ᱜᱮᱨᱮᱱᱴᱤ ᱜᱮ ᱥᱟᱛᱮᱢ ᱞᱟᱹᱭ ᱫᱟᱲᱮᱭᱟᱜ ᱠᱟᱱᱟ᱾ ᱟᱫᱚ ᱯᱟᱨᱚᱢ ᱤᱫᱤᱜ ᱟᱭᱟ, ᱱᱚᱣᱟ ᱠᱤ ᱛᱟᱺᱜᱤ ᱫᱚᱦᱚ ᱢᱮᱭᱟᱭ? ᱠᱟᱛᱷᱟᱭ ᱫᱟᱢ ᱟᱢ᱾ ᱱᱤᱱᱟᱹᱜ ᱢᱤᱱᱤᱴ, ᱱᱤᱱᱟᱹᱜ ᱥᱮᱠᱮᱱᱰ, ᱱᱤᱱᱟᱹᱜ ᱤᱭᱟᱹ᱾ ᱦᱳᱭ᱾ ᱚᱱᱠᱟ ᱞᱟᱹᱭ ᱢᱮ, ᱱᱤᱱᱟᱹᱜ ᱜᱷᱚᱱᱴᱟ, ᱤᱭᱟᱹ, ᱱᱤᱱᱟᱹᱜ ᱴᱟᱭᱤᱢ ᱦᱩᱭᱩᱜ ᱠᱟᱱᱟ, ᱦᱮᱸ? ᱱᱤᱱᱟᱹᱜ᱾ ᱟᱨ ᱱᱤᱱᱟᱹᱜ ᱢᱤᱱᱤᱴ ᱦᱩᱭᱩᱜ ᱠᱟᱱᱟ, ᱱᱤᱱᱟᱹᱜ ᱥᱮᱠᱮᱱᱰ᱾ ᱚᱱᱟ ᱠᱚ ᱡᱚᱛᱚ ᱞᱟᱹᱭ ᱟᱢ ᱫᱚ ᱚᱸᱰᱮ ᱞᱟᱦᱟ ᱜᱷᱟᱱᱴᱟᱭ ᱢᱮᱥᱮ᱾ ᱨᱚᱸᱜᱚ ᱦᱚᱪᱚᱭ ᱫᱟᱢ ᱛᱚ᱾